ᱪᱮᱫ ᱠᱟᱱ ᱨᱚᱲᱟ? ᱦᱮᱞᱳ, ᱦᱮᱞᱳ᱾ ᱞᱟᱹᱭ ᱢᱮ, hello, I love you too much, ᱥᱳᱱᱟ ᱡᱟᱱᱩ᱾ ᱧᱮᱞ ᱟᱞᱟᱝ᱾ ᱦᱮᱞᱳ᱾ ᱤᱧ ᱥᱩᱨ ᱠᱟᱛᱮ ᱧᱮᱞ ᱢᱮ᱾ ᱵᱟᱥ᱾ ᱧᱮᱞ ᱢᱮ᱾ ᱞᱟᱥ ᱤᱧ ᱠᱟᱱᱟ᱾ ᱢᱟ ᱞᱟᱹᱭ ᱢᱮᱥᱮ ᱡᱟᱦᱟᱱᱟᱜ ᱭᱟ᱾ ᱪᱮᱫ ᱤᱧ ᱞᱟᱹᱭᱟ? Hello, hello. ᱞᱟᱹᱭ ᱢᱮ, ᱠᱩᱲᱤ ᱥᱟᱞᱟᱜ ᱪᱮᱫ ᱠᱟᱢ ᱛᱷᱩᱛᱤ ᱜᱮᱭᱟ ᱢᱟ? ᱵᱟᱞᱤᱧ ᱛᱷᱩᱛᱤ ᱜᱮᱭᱟ᱾ ᱯᱷᱳᱱ ᱵᱟᱠᱚ ᱯᱷᱳᱱᱟᱹᱧ ᱠᱟᱱᱟ, ᱚᱠᱟ ᱠᱚᱨᱮᱧ ᱛᱷᱩᱛᱤᱭᱟ? ᱵᱟᱠᱚ ᱯᱷᱳᱱᱟᱢ ᱠᱟᱱᱟ ᱠᱚ? ᱦᱚᱸ, ᱚᱠᱚᱭ ᱵᱟᱠᱚ ᱯᱷᱳᱱᱟᱹᱧ ᱠᱟᱱᱟ᱾ ᱠᱩᱲᱤ ᱡᱩᱫᱤ ᱯᱷᱳᱱ ᱟᱢᱟᱭ ᱪᱤᱠᱟᱹᱭᱟᱢ? ᱢᱤᱫᱴᱟᱝ ᱠᱩᱲᱤ ᱡᱩᱫᱤ ᱯᱷᱳᱱ ᱟᱹᱧᱟ, ᱪᱮᱫ ᱤᱧ ᱪᱤᱠᱟᱹᱭᱟ? ᱜᱟᱞᱢᱟᱨᱟᱣ ᱤᱧ ᱯᱷᱳᱱ ᱛᱮ, ᱟᱨ ᱪᱮᱫ ᱤᱧ ᱪᱤᱠᱟᱹᱭᱟ? ᱟᱨ ᱠᱩᱲᱤ ᱡᱩᱫᱤ I love you ᱞᱟᱹᱭ ᱟᱢᱟᱭ ᱪᱤᱠᱟᱹᱭᱟᱢ? I love you ᱡᱩᱫᱤ ᱞᱟᱹᱭ ᱟᱹᱧᱟ, ᱟᱪᱪᱷᱟ, ᱚᱲᱟᱜ ᱨᱮ ᱨᱤᱥᱛᱟ ᱤᱫᱤ ᱠᱚᱣᱟᱧ ᱯᱩᱨᱟᱹ, ᱟᱨ ᱟᱹᱜᱩ ᱩᱛᱟᱹᱨᱮᱭᱟ᱾ ᱪᱮᱫᱟᱜ ᱥᱮ ᱵᱟᱝ, ᱱᱮᱛᱟᱨ ᱠᱚ ᱠᱩᱲᱤ ᱜᱤᱫᱽᱨᱟᱹ I love you ᱫᱚ ᱚᱱᱠᱟ ᱜᱮᱠᱚ ᱞᱟᱹᱭᱟ ᱥᱮ, ᱥᱚᱵ ᱥᱚᱢᱚᱭ I love you ᱠᱚ ᱞᱟᱹᱭᱟ᱾ ᱟᱨ ᱩᱱᱤ ᱠᱩᱲᱤ ᱜᱤᱫᱽᱨᱟᱹ ᱡᱩᱫᱤ ᱯᱮᱭᱟ ᱯᱩᱱᱭᱟ ᱠᱚᱲᱟ ᱞᱟᱭᱤᱱ ᱢᱟᱨᱟ ᱠᱚᱣᱟᱭ, ᱟᱢ ᱦᱚᱸ ᱞᱟᱭᱤᱱ ᱢᱟᱨᱟ ᱢᱮᱭᱟ, ᱪᱤᱠᱟᱹᱭᱟᱢ? ᱯᱮᱭᱟ ᱯᱩᱱᱭᱟ ᱠᱚᱲᱟ ᱡᱩᱫᱤ ᱞᱟᱭᱤᱱ ᱢᱟᱨᱟ ᱠᱚᱣᱟ, ᱟᱫᱚ ᱤᱧ ᱫᱚ ᱪᱮᱫ ᱤᱧ ᱪᱤᱠᱟᱹᱭᱟ? ᱯᱷᱟᱠ ᱤᱭᱩ, ᱮᱠᱫᱚᱢ᱾ ᱩᱱᱟᱹᱜ ᱫᱷᱟᱹᱵᱤᱡ ᱫᱚ ᱵᱟᱝᱟ, ᱟᱫᱚ ᱤᱧᱟᱹᱜ ᱡᱟ ᱠᱚᱨᱟᱣ ᱩᱪᱤᱛ, ᱚᱱᱟᱴᱟᱜ ᱤᱧ ᱠᱚᱨᱟᱣᱟ, ᱟᱨ ᱪᱮᱫ᱾ ᱟᱢᱟᱜ ᱫᱚ ᱚᱠᱟᱴᱟᱜ ᱠᱚᱨᱟᱣ ᱩᱪᱤᱛ? ᱤᱧᱟᱹᱜ ᱫᱚ ᱠᱚᱨᱟᱣ ᱩᱪᱤᱛ ᱵᱚᱞᱛᱮ, ᱟᱫᱚ ᱩᱱᱟᱹᱜ ᱟᱢᱫᱟ ᱠᱚᱲᱟ ᱥᱟᱛᱮ ᱡᱚᱠᱷᱚᱱ ᱨᱚᱲᱟ, ᱟᱫᱚ ᱩᱱᱤ ᱫᱚ ᱢᱟᱱᱮ ᱥᱩᱵᱤᱫᱷᱟ ᱵᱟᱝᱟ, ᱟᱨ ᱪᱮᱫ, ᱡᱟᱠᱮ ᱵᱚᱞᱮ ᱩᱱᱠᱩ